ᱡᱚᱦᱟᱨ ᱜᱟᱛᱮ ᱠᱚ, ᱥᱟᱱᱟᱢ ᱠᱚ ᱚᱠᱟ ᱞᱮᱠᱟ ᱢᱮᱱᱟᱜ ᱟᱠᱟᱫ ᱯᱮᱭᱟ? ᱟᱥᱟᱭᱟᱹᱧ ᱥᱟᱱᱟᱢ ᱠᱚᱜᱮ ᱵᱮᱥ ᱨᱮ, ᱵᱩᱜᱤ ᱨᱮ ᱟᱨ ᱵᱤᱱᱫᱟᱥ ᱨᱮᱜᱮ ᱢᱮᱱᱟᱜ ᱟᱠᱟᱫ ᱯᱮᱭᱟ᱾ ᱛᱚ ᱜᱟᱛᱮ ᱠᱚ, ᱟᱵᱚ ᱥᱟᱱᱟᱢ ᱠᱚᱜᱮ ᱵᱚᱱ ᱵᱟᱲᱟᱭ ᱜᱮᱭᱟ ᱡᱮ ᱟᱵᱚ ᱡᱚᱠᱷᱚᱱ ᱦᱤᱱᱫᱤ ᱥᱮᱨᱮᱧ ᱵᱚᱱ ᱟᱸᱡᱚᱢᱟ, ᱛᱚ ᱚᱱᱟ ᱞᱟᱹᱜᱤᱫ ᱛᱮ ᱟᱵᱚ ᱢᱤᱫᱴᱟᱝ ᱜᱟᱱᱟ ᱮᱯᱞᱤᱠᱮᱥᱚᱱ ᱰᱟᱣᱩᱱᱞᱳᱰ ᱦᱩᱭᱩᱜ ᱛᱟᱵᱚᱱᱟ ᱟᱨ ᱟᱭᱢᱟ ᱮᱯᱞᱤᱠᱮᱥᱚᱱ ᱠᱚᱦᱚᱸ ᱰᱟᱣᱩᱱᱞᱳᱰ ᱦᱩᱭᱩᱜ ᱜᱮ ᱛᱟᱵᱚᱱᱟ᱾ ᱛᱚ ᱜᱟᱛᱮ ᱠᱚ, ᱟᱵᱚ ᱥᱟᱱᱛᱟᱲ ᱥᱮᱨᱮᱧ ᱟᱸᱡᱚᱢ ᱞᱟᱹᱜᱤᱫ ᱦᱚᱸ ᱟᱵᱚ ᱥᱟᱱᱛᱟᱲ ᱮᱯᱞᱤᱠᱮᱥᱚᱱ ᱵᱚᱱ ᱰᱟᱣᱩᱱᱞᱳᱰ ᱫᱟᱲᱮᱭᱟᱜᱼᱟ ᱟᱨ ᱥᱟᱱᱛᱟᱲ ᱥᱮᱨᱮᱧ ᱵᱚᱱ ᱟᱸᱡᱚᱢ ᱫᱟᱲᱮᱭᱟᱜᱼᱟ᱾ ᱛᱚ ᱚᱱᱟ ᱵᱟᱲᱟᱭ ᱞᱟᱹᱜᱤᱫ ᱛᱮ ᱜᱟᱛᱮ ᱠᱚ, ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱧᱮᱞ ᱯᱩᱨᱟᱹᱣ ᱛᱟᱵᱚᱱ ᱯᱮ᱾ ᱟᱨ ᱜᱟᱛᱮ ᱠᱚ, ᱱᱚᱣᱟ ᱵᱷᱤᱰᱤᱭᱳ ᱡᱟᱦᱟᱸᱭ ᱯᱩᱭᱞᱩ ᱯᱮ ᱧᱮᱞᱮᱫ ᱛᱟᱵᱚᱱᱟ, ᱛᱚ ᱱᱚᱣᱟ ᱵᱷᱤᱰᱤᱭᱳ ᱞᱟᱛᱟᱨ ᱨᱮ ᱟᱨᱟᱜ ᱠᱟᱞᱟᱨ ᱛᱮ ᱥᱟᱵᱥᱠᱨᱟᱭᱤᱵ ᱚᱞ ᱢᱮᱱᱟᱜᱼᱟ, ᱚᱱᱟ ᱨᱮ ᱡᱚᱴᱮᱫ ᱛᱟᱵᱚᱱ ᱯᱮ ᱟᱨ ᱥᱟᱭᱤᱰ ᱨᱮᱱᱟᱜ ᱵᱮᱞ ᱟᱭᱠᱚᱱ ᱦᱚᱸ ᱴᱟᱪ ᱠᱟᱛᱮᱫ ᱚᱞ ᱱᱳᱴᱤᱯᱷᱤᱠᱮᱥᱚᱱ ᱨᱮ ᱡᱚᱴᱮᱫ ᱠᱟᱜ ᱛᱟᱵᱚᱱ ᱯᱮ, ᱡᱟᱛᱮ ᱡᱚᱠᱷᱚᱱ ᱜᱮ ᱱᱟᱣᱟ ᱵᱷᱤᱰᱤᱭᱳᱧ ᱟᱯᱞᱳᱰᱟ, ᱛᱚ ᱯᱩᱭᱞᱩ ᱨᱮ ᱟᱯᱮ ᱴᱷᱮᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮᱯᱮ ᱧᱮᱞ ᱫᱟᱲᱮᱭᱟᱜᱼᱟ᱾ ᱛᱚ ᱜᱟᱛᱮ ᱠᱚ, ᱫᱮᱞᱟ ᱚᱠᱛᱚ ᱵᱟᱝ ᱵᱚᱦᱚᱞ ᱦᱚᱪᱚ ᱠᱟᱛᱮᱫ ᱱᱚᱣᱟ ᱵᱷᱤᱰᱤᱭᱳ ᱵᱚᱱ ᱮᱛᱚᱦᱚᱵ ᱞᱮᱜᱮ᱾ ᱛᱚ ᱜᱟᱛᱮ ᱠᱚ, ᱱᱤᱛᱚᱜ ᱤᱧ ᱦᱮᱡ ᱠᱟᱱᱟ ᱤᱧᱟᱹᱜ ᱢᱳᱵᱟᱭᱤᱞ ᱥᱠᱨᱤᱱ ᱛᱮ᱾ ᱢᱳᱵᱟᱭᱤᱞ ᱥᱠᱨᱤᱱ ᱨᱮ ᱦᱮᱡ ᱛᱟᱭᱚᱢ ᱜᱟᱛᱮ ᱠᱚ, ᱟᱵᱚ ᱱᱚᱰᱮ ᱯᱩᱭᱞᱩ ᱨᱮ ᱯᱞᱮ ᱥᱴᱳᱨ ᱛᱮᱵᱚ ᱪᱟᱞᱟᱜᱼᱟ᱾ ᱯᱞᱮ ᱥᱴᱳᱨ ᱨᱮ ᱪᱟᱞᱟᱣ ᱛᱟᱭᱚᱢ ᱚᱱᱟ ᱯᱞᱮ ᱥᱴᱳᱨ ᱥᱟᱨᱪ ᱵᱟᱨ ᱨᱮᱵᱚ ᱥᱟᱨᱪᱟ, ᱥᱟᱨᱪ ᱟᱵᱚ ᱥᱟᱱᱛᱟᱞᱤ ᱜᱟᱱᱟ᱾ ᱱᱚᱣᱟ ᱮᱯᱞᱤᱠᱮᱥᱚᱱ ᱨᱮᱱᱟᱜ ᱧᱩᱛᱩᱢ ᱡᱟᱦᱟᱸ ᱫᱚ ᱠᱟᱱᱟ, ᱛᱚ ᱚᱱᱟ ᱵᱚᱱ ᱥᱟᱨᱪᱟ, ᱴᱟᱭᱤᱯ ᱟᱵᱚᱱ ᱥᱟᱱᱛᱟᱞᱤ ᱜᱟᱱᱟ᱾ ᱛᱚ ᱚᱸᱰᱮ ᱥᱟᱱᱛᱟᱞᱤ ᱜᱟᱱᱟ ᱴᱟᱭᱤᱯ ᱠᱟᱛᱮᱫ ᱟᱵᱚ ᱵᱚ ᱥᱟᱨᱪᱟ᱾ ᱛᱚ ᱥᱟᱨᱪ ᱛᱟᱭᱚᱢ ᱧᱮᱞᱟᱵᱚᱱ ᱜᱟᱛᱮ ᱠᱚ, ᱱᱚᱣᱟ ᱛᱷᱟᱨᱰ ᱱᱚᱢᱵᱚᱨ ᱨᱮ ᱡᱟᱦᱟᱸ ᱮᱯᱞᱤᱠᱮᱥᱚᱱ ᱢᱮᱱᱟᱜ ᱟᱠᱟᱫᱟ, ᱛᱚ ᱚᱱᱟ ᱵᱚᱱ ᱰᱟᱣᱩᱱᱞᱳᱰ ᱟᱵᱚᱱ᱾ ᱛᱚ ᱚᱱᱟ ᱨᱮᱵᱚ ᱴᱟᱪᱟ, ᱤᱱᱟᱹ ᱛᱟᱭᱚᱢ ᱜᱟᱛᱮ ᱠᱚ ᱱᱚᱣᱟ ᱵᱚᱱ ᱤᱱᱥᱴᱚᱞᱟ᱾ ᱤᱱᱥᱴᱚᱞ ᱛᱟᱭᱚᱢ ᱜᱟᱛᱮ ᱠᱚ ᱟᱵᱚ ᱱᱚᱣᱟ ᱳᱯᱮᱱ ᱟᱵᱚᱱ᱾ ᱛᱚ ᱳᱯᱮᱱ ᱨᱮᱵᱚᱱ ᱴᱟᱪᱟ᱾ ᱳᱯᱮᱱ ᱨᱮ ᱴᱟᱪ ᱛᱟᱭᱚᱢ ᱜᱟᱛᱮ ᱠᱚ ᱱᱚᱣᱟ ᱮᱯᱞᱤᱠᱮᱥᱚᱱ ᱳᱯᱮᱱᱚᱜᱼᱟ᱾ ᱟᱨ ᱡᱚᱠᱷᱚᱱ ᱜᱮ ᱳᱯᱮᱱᱚᱜᱼᱟ ᱜᱟᱛᱮ ᱠᱚ, ᱱᱚᱣᱟ ᱫᱚ ᱚᱴᱳᱢᱮᱴᱤᱠᱞᱤ ᱟᱡ ᱛᱮᱜᱮ ᱥᱠᱮᱱ ᱠᱟᱛᱮ ᱳᱯᱮᱱᱚᱜᱼᱟ᱾ ᱱᱤᱭᱟᱹ ᱛᱟᱭᱚᱢ ᱞᱚᱜᱤᱱ ᱞᱟᱹᱜᱤᱫ ᱟᱵᱚ ᱫᱚ ᱤᱢᱮᱞ ᱟᱭᱰᱤ ᱠᱷᱚᱡᱚᱜᱼᱟᱭ᱾ ᱛᱚ ᱟᱵᱚ ᱵᱚᱱ ᱡᱩᱫᱤ ᱵᱚᱱ ᱪᱟᱣᱟ, ᱛᱚ ᱱᱚᱰᱮ ᱦᱚᱸᱵᱚᱱ ᱥᱠᱤᱯ ᱠᱟᱛᱮ ᱵᱚᱱ ᱨᱩᱣᱟᱹᱲ ᱫᱟᱲᱮᱭᱟᱜᱼᱟ, ᱵᱟᱵᱚᱱ ᱞᱚᱜᱤᱱᱚᱜ ᱨᱮᱦᱚᱸ᱾ ᱛᱚ ᱱᱚᱰᱮ ᱵᱚᱱ ᱥᱠᱤᱯ ᱟᱵᱚᱱ, ᱥᱠᱤᱯ ᱨᱮᱵᱚᱱ ᱴᱟᱪᱟ᱾ ᱥᱠᱤᱯ ᱨᱮ ᱴᱟᱪ ᱛᱟᱭᱚᱢ ᱜᱟᱛᱮ ᱠᱚ ᱟᱵᱚ ᱫᱚ ᱮᱱᱦᱚᱸ ᱟᱵᱚ ᱫᱚ ᱱᱚᱣᱟ ᱮᱯᱞᱤᱠᱮᱥᱚᱱ ᱨᱮ ᱠᱷᱟᱹᱲ ᱵᱚᱱᱟᱭ᱾ ᱛᱚ ᱡᱚᱠᱷᱚᱱ ᱜᱮ ᱮᱯᱞᱤᱠᱮᱥᱚᱱ ᱨᱮᱵᱚᱱ ᱵᱚᱞᱚᱱᱟ ᱜᱟᱛᱮ ᱠᱚ, ᱛᱚ ᱱᱚᱰᱮ ᱵᱚᱱ ᱧᱮᱞᱟ ᱟᱭᱢᱟ ᱥᱮᱨᱮᱧ, ᱟᱭᱢᱟ ᱯᱨᱚᱥᱮᱥ ᱠᱚ ᱢᱮᱱᱟᱜ ᱟᱠᱟᱫᱟ, ᱟᱭᱢᱟ ᱟᱭᱢᱟ ᱡᱟᱭᱜᱟ ᱨᱮᱱᱟᱝ᱾ ᱛᱚ ᱜᱟᱛᱮ ᱠᱚ, ᱱᱚᱰᱮ ᱵᱚ ᱯᱩᱭᱞᱩ ᱨᱮᱵᱚ ᱧᱮᱞᱟ ᱡᱮ ᱱᱚᱜᱼᱚᱭ ᱡᱟᱦᱟᱸ ᱴᱨᱮᱱᱰᱤᱝ ᱥᱚᱝ ᱢᱮᱱᱟᱜ ᱟᱠᱟᱫᱟ, ᱴᱨᱮᱱᱰᱤᱝ ᱥᱚᱝᱥ, ᱛᱚ ᱡᱟᱦᱟᱸ ᱫᱚ ᱟᱵᱚ ᱴᱨᱮᱱᱰ ᱟᱠᱟᱫ ᱛᱟᱵᱚᱱᱟᱭ ᱟᱵᱚᱣᱟᱜ ᱥᱟᱱᱛᱟᱲᱤ ᱫᱩᱱᱤᱭᱟᱹ ᱨᱮ, ᱛᱚ ᱚᱱᱟ ᱥᱮᱨᱮᱧ ᱠᱚᱦᱚᱸ ᱱᱚᱣᱟ ᱫᱚ ᱟᱯᱰᱮᱴ ᱨᱮᱜᱮ ᱛᱟᱦᱮᱱ ᱛᱟᱵᱚᱱᱟ᱾ ᱡᱟᱦᱟᱸ ᱠᱚ ᱴᱨᱮᱱᱰᱤᱝ ᱨᱮ ᱪᱟᱹᱞᱩᱜ ᱠᱟᱱ ᱛᱟᱵᱚᱱᱟ᱾ ᱤᱱᱟᱹ ᱞᱟᱛᱟᱨ ᱨᱮᱵᱚᱱ ᱧᱮᱞᱟ ᱜᱟᱛᱮ ᱠᱚ, ᱢᱤᱢᱤᱫᱴᱟᱝ ᱥᱤᱝᱜᱟᱨᱟᱜ ᱟᱵᱚ ᱥᱚᱝ, ᱟᱭᱢᱟ ᱥᱚᱝ ᱵᱚᱱ ᱧᱟᱢᱟ, ᱟᱭᱢᱟ ᱥᱮᱨᱮᱧ ᱵᱚᱱ ᱧᱟᱢᱟ ᱢᱤᱢᱤᱫᱴᱟᱝ ᱥᱤᱝᱜᱟᱨᱟᱜ᱾ ᱤᱱᱟᱹ ᱛᱟᱭᱚᱢ ᱜᱟᱛᱮ ᱠᱚ, ᱟᱵᱚ ᱫᱚ ᱢᱤᱢᱤᱫᱴᱟᱝ ᱮᱞᱵᱟᱢ ᱨᱮᱱᱟᱜ ᱥᱮᱨᱮᱧ, ᱛᱚ ᱢᱤᱢᱤᱫᱴᱤᱡ ᱮᱞᱵᱟᱢ ᱨᱮᱱᱟᱜ ᱥᱮᱨᱮᱧ, ᱴᱳᱴᱟᱞ ᱥᱮᱨᱮᱧ ᱵᱚᱱ ᱧᱟᱢ ᱫᱟᱲᱮᱭᱟᱜᱼᱟ᱾ ᱛᱚ ᱱᱚᱝᱠᱟ ᱜᱮ ᱟᱭᱢᱟ ᱯᱨᱚᱥᱮᱥ ᱢᱮᱱᱟᱜᱼᱟ᱾ ᱡᱚᱠᱷᱚᱱ ᱜᱮ ᱟᱯᱮ ᱱᱚᱣᱟ ᱮᱯᱞᱤᱠᱮᱥᱚᱱ ᱯᱮ ᱰᱟᱣᱩᱱᱞᱳᱰᱟ ᱟᱨ ᱱᱚᱣᱟ ᱯᱮ ᱵᱮᱵᱚᱦᱟᱨᱟᱯᱮ, ᱱᱚᱣᱟ ᱥᱮ ᱮᱯᱞᱤᱠᱮᱥᱚᱱ ᱨᱮᱱᱟᱜ ᱥᱮᱨᱮᱧ ᱯᱮ ᱟᱸᱡᱚᱢᱟ, ᱛᱚ ᱜᱟᱛᱮ ᱠᱚ, ᱥᱟᱱᱟᱢᱟᱜ ᱯᱮ ᱵᱟᱲᱟᱭ ᱧᱟᱢ ᱫᱟᱲᱮᱭᱟᱜ ᱛᱟᱵᱚᱱᱟ᱾ ᱛᱚ ᱜᱟᱛᱮ ᱠᱚ, ᱱᱚᱣᱟ ᱟᱵᱚ ᱱᱚᱣᱟ ᱴᱨᱮᱱᱰᱤᱝ ᱥᱚᱝ ᱫᱚ ᱱᱚᱣᱟ ᱡᱟᱦᱟᱸ ᱯᱩᱭᱞᱩ ᱨᱮ ᱢᱮᱱᱟᱜ ᱟᱠᱟᱫᱟ, ᱚᱱᱟᱨᱮ ᱴᱟᱪ ᱠᱟᱛᱮ ᱦᱚᱸ ᱟᱵᱚ ᱥᱮᱨᱮᱧ ᱵᱚᱱ ᱟᱸᱡᱚᱢᱟ, ᱟᱸᱡᱚᱢ ᱫᱟᱲᱮᱭᱟᱜᱼᱟ ᱵᱚᱱ᱾ ᱛᱚ ᱜᱟᱛᱮ ᱠᱚ, ᱟᱵᱚ ᱡᱚᱠᱷᱚᱱ ᱜᱮ ᱱᱚᱣᱟ ᱵᱚᱱ ᱴᱟᱪᱟ, ᱛᱚ ᱤᱱᱟᱹ ᱛᱟᱭᱚᱢ ᱜᱟᱛᱮ ᱠᱚ, ᱟᱵᱚ ᱞᱟᱛᱟᱨ ᱨᱮ ᱡᱟᱦᱟᱸ ᱮᱰ ᱪᱟᱹᱞᱩᱜ ᱠᱟᱱ ᱫᱚ, ᱚᱸᱰᱮ ᱜᱮ ᱟᱵᱚᱣᱟᱜ ᱥᱚᱝ ᱫᱚ ᱯᱞᱮᱜ ᱛᱟᱵᱚᱱᱟ, ᱟᱵᱚᱣᱟᱜ ᱥᱮᱨᱮᱧ ᱫᱚ᱾ ᱛᱚ ᱟᱵᱚ ᱱᱟᱥᱮᱱᱟᱜ ᱞᱟᱛᱟᱨ ᱥᱮᱫ ᱵᱚᱱ ᱜᱚᱦᱚᱲ ᱟᱬᱜᱚᱭᱟ᱾ ᱛᱚ ᱜᱚᱦᱚᱲ ᱟᱬᱜᱚ ᱞᱮᱠᱷᱟᱱ ᱫᱚ ᱟᱵᱚᱣᱟᱜ ᱱᱚᱣᱟ ᱡᱟᱦᱟᱸ ᱨᱮ ᱥᱚᱝ ᱯᱞᱮᱜ ᱠᱟᱱᱟ, ᱛᱚ ᱚᱱᱟ ᱨᱟᱠᱟᱵ ᱦᱤᱡᱩᱜ ᱛᱟᱵᱚᱱᱟ, ᱮᱰ ᱫᱚ ᱫᱟᱱᱟᱝᱚᱜ ᱛᱟᱵᱚᱱᱟ᱾ ᱛᱚ ᱜᱟᱛᱮ ᱠᱚ, ᱡᱩᱫᱤ ᱟᱵᱚ ᱱᱚᱣᱟ ᱮᱞᱵᱟᱢ ᱠᱚᱨᱮ ᱵᱚᱱ ᱴᱟᱪᱟ, ᱛᱚ ᱴᱟᱪ ᱛᱟᱭᱚᱢ ᱜᱟᱛᱮ ᱠᱚ, ᱟᱵᱚ ᱱᱚᱰᱮ ᱟᱭᱢᱟ ᱥᱮᱨᱮᱧ ᱚᱱᱟ ᱮᱞᱵᱟᱢ ᱨᱮᱱᱟᱜ ᱦᱤᱡᱩᱜ ᱛᱟᱵᱚᱱᱟ᱾ ᱛᱚ ᱱᱚᱰᱮ ᱟᱵᱚ ᱚᱱᱟ ᱥᱮᱨᱮᱧ ᱨᱮ ᱴᱟᱪ ᱠᱟᱛᱮᱫ ᱟᱵᱚ, ᱛᱚ ᱱᱚᱰᱮ ᱮᱰ ᱦᱤᱡᱩᱜ ᱠᱟᱱᱟ, ᱚᱸᱰᱮ ᱵᱚᱱ ᱠᱨᱚᱥ ᱜᱤᱰᱤᱭᱟ᱾ ᱛᱚ ᱟᱵᱚ ᱱᱚᱣᱟ ᱥᱮᱨᱮᱧ ᱵᱚᱱ ᱴᱟᱪᱟ, ᱪᱟᱹᱞᱩᱭᱟᱵᱚᱱ ᱟᱨ ᱟᱸᱡᱚᱢᱟᱵᱚᱱ᱾ ᱤᱱᱟᱹ ᱛᱟᱭᱚᱢ ᱟᱵᱚ ᱚᱱᱟ ᱪᱮᱛᱟᱱ ᱡᱚᱡᱚᱢ ᱠᱚᱬ ᱨᱮ ᱛᱷᱨᱤ ᱰᱚᱴ ᱢᱮᱱᱟᱜᱼᱟ, ᱚᱱᱟ ᱨᱮ ᱴᱟᱪ ᱠᱟᱛᱮ ᱜᱟᱛᱮ ᱠᱚ, ᱟᱵᱚ ᱱᱚᱣᱟ ᱥᱮᱨᱮᱧ ᱵᱚᱱ ᱰᱟᱣᱩᱱᱞᱳᱰ ᱫᱟᱲᱮ ᱡᱚᱝᱟᱜᱼᱟ᱾ ᱟᱵᱚ ᱟᱵᱚᱣᱟᱜ ᱯᱞᱮᱞᱤᱥᱴ ᱨᱮᱵᱚᱱ ᱮᱰ ᱫᱟᱲᱮᱭᱟᱜᱼᱟ ᱟᱨ ᱥᱮᱭᱟᱨ ᱦᱚᱸᱵᱚᱱ ᱫᱟᱲᱮᱭᱟᱜᱼᱟ᱾ ᱟᱭᱢᱟ ᱯᱨᱚᱥᱮᱥ ᱦᱚᱸ ᱢᱮᱱᱟᱜ ᱟᱠᱟᱫ ᱜᱮᱭᱟ᱾ ᱱᱚᱝᱠᱟ ᱜᱮ ᱜᱟᱛᱮ ᱠᱚ, ᱡᱚᱠᱷᱚᱱ ᱜᱮ ᱟᱯᱮ ᱱᱚᱣᱟ ᱮᱯᱞᱤᱠᱮᱥᱚᱱ ᱯᱮ ᱵᱚᱞᱚᱱᱟ, ᱟᱭᱢᱟ ᱥᱮᱨᱮᱧ ᱟᱨ ᱟᱭᱢᱟ ᱯᱨᱚᱥᱮᱥ ᱯᱮ ᱵᱟᱲᱟᱭ ᱫᱟᱲᱮᱭᱟᱜᱼᱟ ᱟᱨ ᱟᱹᱰᱤ ᱢᱚᱡᱟ ᱦᱚᱸᱯᱮ ᱵᱩᱡᱷᱟᱹᱣ ᱫᱟᱲᱮᱭᱟᱜᱼᱟ᱾ ᱛᱚ ᱟᱹᱰᱤ ᱱᱟᱣᱟ ᱱᱟᱣᱟ ᱥᱮᱨᱮᱧ ᱱᱚᱣᱟ ᱨᱮ ᱟᱯᱰᱮᱴ ᱦᱚᱸ ᱦᱤᱡᱩᱜ ᱜᱮᱭᱟ ᱟᱨ ᱱᱟᱣᱟ ᱱᱟᱣᱟ ᱥᱮᱨᱮᱧ ᱟᱯᱰᱮᱴ ᱨᱮᱜᱮ ᱛᱟᱦᱮᱱ ᱜᱮᱭᱟ᱾ ᱛᱚ ᱜᱟᱛᱮ ᱠᱚ, ᱟᱵᱚ ᱫᱚ ᱱᱚᱣᱟ ᱮᱯᱞᱤᱠᱮᱥᱚᱱ ᱟᱹᱰᱤᱜᱮ ᱢᱚᱡᱮᱫᱟᱨ ᱟᱨ ᱤᱱᱴᱟᱨᱮᱥᱴᱤᱝ ᱜᱮᱭᱟ᱾ ᱛᱚ ᱡᱟᱦᱟᱸ ᱞᱟᱹᱜᱤᱫ ᱛᱮ ᱟᱵᱚ ᱟᱹᱰᱤ ᱨᱟᱹᱥᱠᱟᱹ ᱵᱚᱱ ᱵᱩᱡᱷᱟᱹᱣᱟ ᱟᱵᱚᱣᱟᱜ ᱥᱟᱱᱛᱟᱲ ᱥᱮᱨᱮᱧ ᱟᱸᱡᱚᱢ ᱞᱟᱹᱜᱤᱫ ᱛᱮ, ᱟᱨ ᱟᱹᱰᱤ ᱢᱚᱡᱽ ᱜᱮᱵᱚᱱ ᱟᱴᱠᱟᱨᱟ᱾ ᱛᱚ ᱜᱟᱛᱮ ᱠᱚ, ᱱᱚᱣᱟ ᱛᱟᱦᱮᱸ ᱠᱟᱱᱟ ᱛᱮᱦᱮᱧᱟᱜ ᱵᱷᱤᱰᱤᱭᱳ᱾ ᱛᱚ ᱱᱚᱣᱟ ᱵᱷᱤᱰᱤᱭᱳ ᱡᱩᱫᱤ ᱵᱷᱟᱜᱮ ᱵᱩᱡᱷᱟᱹᱣ ᱠᱷᱟᱱ ᱫᱚ, ᱛᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱭᱢᱟ ᱜᱟᱛᱮ ᱠᱚᱴᱷᱮᱱ᱾ ᱛᱚ ᱟᱨ ᱥᱟᱵᱥᱠᱨᱟᱭᱤᱵ ᱫᱚ ᱡᱟᱦᱟᱸᱭ ᱵᱟᱝ ᱯᱮ ᱥᱟᱵᱥᱠᱨᱟᱭᱤᱵ ᱟᱠᱟᱫᱼᱟ, ᱛᱚ ᱫᱟᱭᱟ ᱠᱟᱛᱮ ᱥᱟᱵᱥᱠᱨᱟᱭᱤᱵ ᱛᱟᱵᱚᱱ ᱯᱮ ᱟᱨ ᱱᱚᱣᱟ ᱥᱟᱱᱛᱟᱞᱤ ᱴᱮᱠ ᱪᱮᱱᱮᱞ ᱥᱟᱯᱳᱨᱴ ᱛᱟᱵᱚᱱ ᱯᱮ᱾ ᱛᱚ ᱜᱟᱛᱮ ᱠᱚ, ᱫᱚᱦᱲᱟ ᱵᱚᱱ ᱧᱮᱯᱮᱞᱟ ᱟᱨ ᱢᱤᱫᱴᱟᱝ ᱵᱷᱤᱰᱤᱭᱳ ᱨᱮ᱾ ᱢᱟ ᱮᱱᱠᱷᱟᱱ ᱡᱚᱦᱟᱨ᱾